ᱟᱯᱮ ᱥᱟᱱᱟᱢ ᱠᱚᱜᱮ ᱡᱚᱦᱟᱨ ᱜᱮ, ᱟᱨ ᱱᱚᱣᱟ HM Soren YouTube channel ᱨᱮ ᱢᱳᱥᱴ welcome ᱢᱮᱱᱟᱜ ᱠᱟᱫᱟ᱾ ᱛᱚᱵᱮ ᱵᱚᱭᱦᱟ ᱠᱚ, ᱟᱭᱢᱟ ᱞᱮᱠᱟᱱᱟᱜ ᱯᱷᱤᱞᱢ ᱥᱤᱱᱮᱢᱟ ᱦᱚᱞ ᱨᱮᱯᱮ ᱧᱮᱞ ᱠᱮᱫᱟ, ᱡᱮᱞᱮᱠᱟ ᱜᱟᱞᱣᱟᱱ ᱵᱤᱨ, ᱥᱟᱠᱟᱢ ᱚᱲᱮᱡ, ᱥᱮᱨᱢᱟ ᱯᱟᱹᱨᱤ, ᱟᱨ ᱱᱚᱛᱮ ᱢᱮᱱᱟᱜ ᱠᱟᱫᱟ ᱦᱚᱠ ᱨᱮᱭᱟᱜ ᱞᱟᱹᱲᱦᱟᱹᱭ᱾ ᱱᱚᱣᱟ ᱯᱷᱤᱞᱢ ᱦᱚᱸᱯᱮ ᱧᱮᱞ ᱠᱮᱫᱟ, ᱡᱟᱦᱟᱸ ᱫᱚ 25 ᱟᱜᱚᱥᱴ 2023 ᱨᱮᱯᱮ ᱧᱮᱞ ᱠᱮᱫᱟ᱾ ᱢᱮᱱᱠᱷᱟᱱ ᱟᱯᱮ ᱥᱤᱱᱮᱢᱟ ᱦᱚᱞ ᱪᱟᱞᱟᱜ ᱨᱮᱱᱟᱜ ᱠᱳᱭ ᱡᱟᱹᱨᱩᱨᱟᱛ ᱵᱟᱹᱱᱩᱜ ᱠᱟᱫᱟ᱾ ᱱᱤᱛᱚᱜ ᱟᱯᱮᱭᱟᱜ ᱢᱳᱵᱟᱭᱤᱞ ᱨᱮᱯᱮ ᱡᱚᱛᱚ ᱯᱷᱤᱞᱢ ᱯᱮ ᱧᱮᱞ ᱫᱟᱲᱮᱭᱟᱜᱼᱟ᱾ ᱥᱮᱨᱢᱟ ᱯᱟᱹᱨᱤ, ᱜᱟᱞᱣᱟᱱ ᱵᱤᱨ ᱟᱨ ᱥᱮ ᱱᱟᱣᱟ ᱱᱟᱣᱟ ᱯᱷᱤᱞᱢ ᱠᱚ ᱨᱤᱞᱤᱡᱟ, ᱚᱱᱟ ᱯᱮ ᱧᱮᱞ ᱫᱟᱲᱮᱭᱟᱜᱼᱟ᱾ ᱢᱮᱱᱠᱷᱟᱱ ᱪᱮᱫ ᱞᱮᱠᱟ ᱯᱮ ᱧᱮᱞ ᱫᱟᱲᱮᱭᱟᱜᱼᱟ? ᱢᱤᱫᱴᱮᱡ ᱮᱯᱥ ᱠᱚ ᱛᱮᱭᱟᱨ ᱠᱟᱫᱟ, ᱡᱟᱦᱟᱸ ᱫᱚ ᱚᱱᱟ ᱵᱟᱨᱮᱛᱮᱧ ᱞᱟᱹᱭ ᱵᱚᱱ ᱞᱟᱹᱜᱤᱫ᱾ ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱫᱟᱭᱟ ᱠᱟᱛᱮ ᱧᱮᱞ ᱛᱟᱵᱚᱱ ᱯᱮ, ᱛᱚᱵᱮ ᱟᱹᱱᱤᱡ ᱯᱮ ᱟᱯᱮ ᱢᱳᱵᱟᱭᱤᱞ ᱨᱮᱯᱮ ᱤᱱᱥᱴᱚᱞᱟ ᱟᱨ ᱯᱩᱨᱟᱹ ᱯᱷᱤᱞᱢ ᱯᱮ ᱧᱮᱞ ᱫᱟᱲᱮᱭᱟᱜᱼᱟ, ᱥᱮ ᱮᱴᱟᱜ ᱢᱟᱨᱮ ᱢᱟᱨᱮ ᱯᱷᱤᱞᱢ ᱦᱚᱸᱯᱮ ᱚᱱᱟ ᱮᱯᱥ ᱨᱮᱯᱮ ᱧᱮᱞ ᱫᱟᱲᱮᱭᱟᱜᱼᱟ᱾ ᱫᱮᱞᱟ ᱛᱚᱵᱮ ᱵᱮᱜᱚᱨ ᱵᱤᱞᱚᱢ ᱛᱮ ᱵᱷᱤᱰᱤᱭᱳ ᱵᱚᱱ ᱮᱛᱚᱦᱚᱵ ᱠᱟᱜ ᱜᱮ᱾ ᱵᱚᱭᱦᱟ ᱠᱚ, ᱟᱯᱮᱭᱟᱜ ᱢᱳᱵᱟᱭᱤᱞ ᱨᱮ ᱯᱞᱮ ᱥᱴᱳᱨ ᱮᱯᱥ ᱳᱯᱮᱱ ᱯᱮ ᱟᱨ ᱥᱟᱨᱪ ᱵᱟᱨ ᱨᱮᱯᱮ ᱚᱞᱟ SKL ᱯᱷᱞᱤᱠᱥ᱾ ᱪᱮᱫ ᱞᱮᱠᱟᱧ ᱚᱞ ᱫᱟ ᱚᱱᱠᱟ ᱜᱮᱯᱮ ᱚᱞᱟ, SKL ᱯᱷᱞᱤᱠᱥ᱾ ᱡᱮᱞᱮᱠᱟᱧ ᱚᱞ ᱠᱟᱫᱟ SKL FLIX, ᱱᱚᱝᱠᱟ ᱯᱮ ᱚᱞᱟ ᱯᱞᱮ ᱥᱴᱳᱨ ᱨᱮ ᱟᱨ ᱯᱮ ᱥᱟᱨᱪᱟ᱾ ᱴᱷᱤᱠ ᱜᱮᱭᱟ ᱜᱟᱛᱮ ᱠᱚ, ᱥᱟᱨᱪ ᱯᱮ᱾ ᱯᱨᱚᱛᱷᱚᱢ ᱨᱮ ᱦᱮᱡ ᱮᱱᱟ SKL ᱯᱷᱞᱤᱠᱥ ᱮᱯ᱾ ᱛᱚ ᱟᱨ ᱞᱟᱛᱟᱨ ᱯᱮ ᱧᱮᱞ ᱫᱟᱲᱮᱭᱟᱜᱼᱟ S Hembrom. ᱛᱚ ᱚᱱᱟ ᱨᱮᱯᱮ ᱠᱞᱤᱠ ᱠᱟᱛᱮ ᱱᱚᱰᱮ ᱯᱮ ᱤᱱᱥᱴᱚᱞ ᱛᱟᱵᱚᱱᱟ᱾ ᱤᱱᱥᱴᱚᱞ ᱨᱮᱯᱮ ᱠᱞᱤᱠ ᱠᱮᱫ ᱜᱮ ᱟᱨ ᱱᱚᱰᱮ ᱯᱮ ᱧᱮᱞ ᱮᱫᱟ ᱠᱮᱱᱥᱮᱞ ᱟᱨ ᱳᱯᱮᱱ᱾ ᱱᱚᱣᱟ ᱯᱮᱱᱰᱤᱝ ᱨᱮ ᱢᱮᱱᱟᱜ ᱠᱟᱫᱟ, ᱵᱟᱹᱧ ᱤᱱᱥᱴᱚᱞ ᱠᱟᱫ ᱛᱟᱦᱮᱸᱜᱼᱟ᱾ ᱛᱚ ᱱᱚᱰᱮ ᱳᱯᱮᱱᱚᱜᱼᱟ, ᱦᱟᱱᱮ ᱤᱱᱥᱴᱚᱞ ᱞᱟᱜᱟᱣᱱᱟ᱾ ᱢᱟᱛᱨᱚ 5.38 MB ᱨᱮᱱᱟᱜ ᱠᱟᱱᱟ, ᱟᱹᱰᱤ ᱟᱭᱢᱟ MB ᱦᱚᱸ ᱵᱟᱝ ᱠᱷᱚᱨᱪᱟᱜᱼᱟ᱾ ᱟᱯᱮ ᱤᱱᱥᱴᱚᱞ ᱛᱟᱵᱚᱱ ᱯᱮ, ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱚᱸᱰᱮ ᱠᱷᱚᱱ ᱯᱮ ᱰᱟᱭᱨᱮᱠᱴ ᱯᱮ ᱛᱚ ᱤᱱᱥᱴᱚᱞ ᱞᱮᱱᱜᱮ, ᱤᱱᱟᱹ ᱠᱟᱛᱮ ᱵᱚᱱ ᱧᱮᱞᱟ᱾ ᱛᱚᱵᱮ ᱵᱚᱭᱦᱟ ᱠᱚ, ᱮᱯᱥ ᱵᱚᱱ ᱤᱱᱥᱴᱚᱞ ᱠᱮᱫᱟ ᱟᱨ ᱵᱚᱱ ᱳᱯᱮᱱᱟ᱾ ᱛᱚᱵᱮ ᱵᱚᱭᱦᱟ ᱠᱚ, SKL ᱯᱷᱞᱤᱠᱥ ᱮᱯᱥ ᱵᱚᱱ ᱳᱯᱮᱱ ᱠᱮᱫᱟ᱾ ᱱᱚᱣᱟ ᱨᱮᱱᱟᱜ ᱤᱱᱴᱟᱨᱯᱷᱮᱥ ᱱᱚᱜᱼᱚ ᱱᱚᱝᱠᱟ ᱧᱮᱞᱚᱜᱼᱟ, ᱡᱟᱦᱟᱸ ᱫᱚ ᱱᱚᱰᱮ ᱠᱮᱴᱮᱜᱚᱨᱤ ᱠᱚ ᱮᱢ ᱠᱟᱫᱟ, all, film, music, pet animal, sport, travel, event, gaming, people, blog, comedy, entertainment, news, political, how to, style and Santali. ᱱᱚᱝᱠᱟᱱᱟᱜ ᱱᱚᱣᱟ ᱠᱮᱴᱮᱜᱚᱨᱤ ᱵᱚᱱ ᱧᱮᱞ ᱫᱟᱲᱮᱭᱟᱜᱼᱟ ᱱᱚᱣᱟ ᱮᱯᱥ ᱨᱮᱫᱚ᱾ ᱛᱚ ᱟᱨ ᱪᱮᱫ ᱞᱮᱠᱟ ᱠᱚ ᱮᱢ ᱠᱟᱫᱟ ᱧᱮᱞ ᱫᱟᱲᱮᱭᱟᱜ ᱯᱮ ᱱᱚᱰᱮ, ᱡᱮᱭᱥᱮ ᱯᱨᱚᱫᱤᱯ ᱥᱟᱦ, ᱟᱨᱦᱚᱸ ᱟᱭᱢᱟ ᱞᱮᱠᱟᱱᱟᱜ ᱯᱷᱤᱞᱢ ᱠᱚ ᱮᱢ ᱠᱟᱫᱟ ᱱᱚᱰᱮ᱾ ᱦᱮᱸ, ᱟᱨ ᱱᱚᱣᱟ ᱨᱮᱱᱟᱜ ᱣᱮᱵᱥᱟᱭᱤᱴ ᱫᱚ ᱦᱩᱭᱩᱜ ᱠᱟᱱᱟ www.sklflix.com᱾ ᱛᱚ ᱟᱯᱮ ᱱᱚᱣᱟ ᱮᱯ ᱨᱮᱵᱚᱱ ᱨᱮᱡᱤᱥᱴᱟᱨ ᱞᱮᱱᱜᱮ᱾ ᱧᱮᱞᱚᱜ ᱠᱟᱱ ᱪᱚᱴ ᱨᱮ ᱡᱟᱦᱟᱸ ᱫᱚ ᱦᱚᱲ ᱞᱮᱠᱟ ᱧᱮᱞᱚᱜ ᱠᱟᱱᱟ, ᱚᱸᱰᱮ ᱯᱮ ᱠᱞᱤᱠᱟ᱾ ᱠᱞᱤᱠ ᱠᱟᱛᱮ ᱞᱚᱜᱤᱱ, ᱨᱮᱡᱤᱥᱴᱟᱨ ᱱᱚᱝᱠᱟ ᱚᱞ ᱢᱮᱱᱟᱜ ᱠᱟᱫᱟ᱾ ᱛᱚ ᱨᱮᱡᱤᱥᱴᱟᱨ ᱨᱮᱯᱮ ᱠᱞᱤᱠᱟ, ᱯᱟᱹᱦᱤᱞ ᱵᱟᱨ ᱯᱮ ᱱᱚᱣᱟ ᱮᱯᱥ ᱯᱮ ᱵᱷᱤᱡᱤᱴ ᱮᱫ ᱠᱟᱱ ᱠᱷᱟᱡ, ᱛᱚ ᱨᱮᱡᱤᱥᱴᱟᱨ ᱨᱮᱯᱮ ᱠᱞᱤᱠᱟ᱾ ᱛᱚ ᱠᱞᱤᱠ ᱠᱮᱫᱟ ᱵᱚᱱ᱾ ᱤᱱᱟᱹ ᱠᱟᱛᱮ ᱱᱚᱰᱮ ᱥᱟᱭᱤᱱ ᱟᱯ ᱮ ᱢᱮᱱᱟ, ᱤᱭᱩᱡᱟᱨ ᱱᱮᱢ, ᱤᱢᱮᱞ ᱮᱰᱨᱮᱥ, ᱯᱟᱥᱣᱟᱨᱰ ᱚᱨ ᱢᱮᱞ ᱯᱷᱤᱢᱮᱞ ᱠᱟᱱᱟᱢ ᱥᱮ᱾ ᱛᱚ ᱯᱷᱟᱴᱟᱯᱷᱚᱴ ᱵᱚᱱ ᱯᱮᱨᱮᱡ ᱠᱟᱜ ᱜᱮ, ᱤᱱᱟᱹ ᱠᱟᱛᱮ ᱞᱟᱦᱟ ᱥᱮᱫ ᱵᱚᱱ ᱧᱮᱞᱟ᱾ ᱵᱚᱭᱦᱟ ᱠᱚ, ᱱᱚᱜᱼᱚ ᱱᱚᱝᱠᱟ ᱵᱚᱱ ᱯᱮᱨᱮᱡ ᱠᱮᱫᱟ, ᱤᱭᱩᱡᱟᱨ ᱱᱮᱢ ᱨᱮ ᱦᱚᱯᱱᱟ 9382 ᱟᱨ ᱤᱢᱮᱞ ᱮᱰᱨᱮᱥ ᱨᱮ hopnasoren63@gmail.com᱾ Password ᱡᱟᱦᱟᱸ ᱟᱯᱮᱭᱟᱜ ᱢᱚᱱᱮᱛᱮ ᱮᱢ ᱯᱮ, ᱡᱮᱭᱥᱮᱧ ᱮᱢ ᱠᱟᱫᱟ soren12@, ᱟᱨ ᱠᱚᱱᱯᱷᱟᱨᱢ ᱚᱱᱟᱜᱮ ᱵᱟᱨ ᱫᱷᱟᱣ ᱮᱢ ᱯᱮ᱾ ᱤᱱᱟᱹ ᱠᱟᱛᱮ ᱱᱚᱰᱮ ᱯᱮ ᱥᱤᱞᱮᱠᱴᱟ᱾ ᱤᱱᱟᱹ ᱠᱟᱛᱮ ᱱᱚᱰᱮ ᱯᱮ ᱥᱤᱞᱮᱠᱴᱟ ᱟᱯᱮ ᱠᱩᱲᱤ ᱠᱟᱱᱟ ᱯᱮ ᱥᱮ ᱠᱚᱲᱟ᱾ ᱛᱚ ᱠᱩᱲᱤ ᱠᱟᱱ ᱠᱷᱟᱡ ᱯᱮ ᱞᱟᱛᱟᱨ ᱨᱮᱯᱮ ᱥᱤᱞᱮᱠᱴᱟ, ᱟᱨ ᱡᱩᱫᱤ ᱠᱚᱲᱟ ᱠᱟᱱ ᱠᱷᱟᱡ ᱯᱮ ᱪᱮᱛᱟᱱ ᱨᱮᱯᱮ ᱢᱮᱞ ᱨᱮᱯᱮ ᱥᱤᱞᱮᱠᱴ ᱠᱟᱜᱼᱟ᱾ ᱤᱱᱟᱹ ᱠᱟᱛᱮ ᱱᱚᱜᱼᱚᱭ ᱠᱟᱹᱴᱤᱡ ᱯᱟᱨᱟ ᱵᱚᱠᱥ ᱧᱮᱞᱚᱜ ᱠᱟᱱ, ᱚᱸᱰᱮ ᱯᱮ ᱠᱞᱤᱠ ᱠᱮᱫ ᱜᱮ ᱟᱨ ᱥᱟᱭᱤᱱ ᱟᱯ ᱨᱮᱯᱮ ᱠᱞᱤᱠᱟ᱾ ᱛᱚ ᱱᱚᱰᱮ ᱯᱞᱤᱡ ᱣᱮᱴ ᱨᱮ ᱧᱮᱞᱚᱜ ᱠᱟᱱᱟ ᱥᱟᱭᱤᱱ ᱟᱯ ᱱᱟ᱾ ᱧᱮᱞ ᱫᱟᱲᱮᱭᱟᱜ ᱯᱮ ᱱᱚᱰᱮ ᱯᱷᱳᱴᱳ ᱦᱮᱡ ᱮᱱᱟ, ᱡᱟᱦᱟᱸ ᱫᱚ ᱠᱟᱨᱴᱩᱱ ᱨᱮᱱᱟᱜ ᱯᱷᱳᱴᱳ, ᱦᱚᱯᱱᱟ ᱥᱚᱨᱮᱱ 9382᱾ ᱱᱚᱜᱼᱚ ᱱᱚᱝᱠᱟ ᱵᱮᱱᱟᱣ ᱮᱱᱟ ᱮᱠᱟᱣᱩᱱᱴ᱾ ᱛᱚ ᱱᱤᱭᱟᱹᱛᱮ ᱟᱯᱮ ᱯᱮ ᱥᱟᱵᱥᱠᱨᱟᱭᱤᱵ ᱫᱟᱲᱮᱭᱟᱜ ᱜᱮᱭᱟ, ᱱᱚᱜᱼᱚ ᱱᱚᱝᱠᱟ ᱯᱮ ᱵᱮᱱᱟᱣᱟ ᱟᱨ SKL ᱯᱷᱤᱞᱤᱯᱥ ᱨᱮᱯᱮ ᱧᱮᱞ ᱫᱟᱲᱮᱭᱟᱜᱼᱟ᱾ ᱛᱚ ᱫᱮᱞᱟ ᱵᱚᱱ ᱧᱮᱞ ᱞᱟᱜᱟ ᱠᱟᱜ ᱜᱮ ᱢᱤᱫᱴᱮᱡ ᱯᱷᱤᱞᱢ ᱜᱟᱱ, ᱡᱮᱭᱥᱮ ᱱᱚᱰᱮ ᱯᱨᱚᱫᱤᱯ ᱥᱟᱣᱟᱜ᱾ ᱛᱚ ᱯᱞᱮ ᱠᱟᱜ ᱜᱮᱵᱚᱱ᱾ ᱛᱚ ᱱᱚᱰᱮ ᱫᱚ ᱴᱨᱮᱞᱟᱨ ᱠᱚ ᱮᱢ ᱠᱟᱫᱟ, ᱴᱨᱮᱞᱟᱨ ᱥᱤᱸᱫᱩᱨ ᱨᱮᱭᱟᱜ ᱢᱟᱹᱱ᱾ ᱱᱚᱣᱟ ᱫᱚ ᱴᱨᱮᱞᱟᱨ ᱠᱚ ᱮᱢ ᱫᱟ ᱞᱟᱦᱟ ᱨᱮᱫᱚ᱾ ᱤᱱᱟᱹ ᱠᱟᱛᱮ ᱟᱯᱮ ᱯᱮᱢᱮᱱᱴ ᱞᱮᱠᱷᱟᱡ ᱯᱮ, ᱵᱩᱠᱤᱝ ᱫᱚ www.sklflix.com ᱨᱮ ᱫᱟᱨᱟᱭ ᱠᱟᱱᱟ᱾ ᱛᱚᱵᱮ ᱵᱚᱭᱦᱟ ᱠᱚ, ᱱᱚᱣᱟ ᱥᱟᱶᱛᱟ ᱥᱟᱱᱫᱟᱭᱟᱱᱤ ᱚᱱᱟ ᱵᱚᱱ ᱠᱞᱤᱠ ᱞᱟᱜᱟ ᱠᱟᱜ ᱜᱮ᱾ ᱱᱚᱰᱮ ᱪᱮᱫ ᱮ ᱢᱮᱱᱫᱟ? ᱨᱮᱱᱴ 30 ᱨᱩᱯᱤᱭᱟ᱾ ᱛᱚ ᱱᱚᱰᱮ ᱯᱮᱢᱮᱱᱴ ᱦᱩᱭᱩᱜᱼᱟ᱾ ᱪᱮᱫ ᱞᱮᱠᱟ ᱯᱮ ᱯᱮᱢᱮᱱᱴᱟ?